Prem Utsav 2025 is brought to you by Pasban-e-Adab and Ideal Drama and Entertainment Academy, IDEA. Our next performance is in Santhali. The Santhali language, also known as Santhal, is a Munda language spoken by the Santhal people in South Asia. It belongs to the Austroasiatic language family and is primarily spoken in India, Bangladesh, Nepal, and Bhutan. In India, it's officially recognized as one of the scheduled languages. Santhali has its own script called Ol Chiki and a rich oral and written literary tradition. This Ol Chiki script is invented by Pandit Raghunath Murmu in 1925. The play that we are performing in Santhali is Sawa Ser Gehu. Shankar, a poor farmer, borrows a small amount of wheat from a Brahmin priest to offer to a holy man. Despite his efforts to repay, Shankar and his descendants are trapped in a cycle of servitude to the money lender due to the inflated interest and perceived obligation. It explores the themes of poverty, exploitation, and the cyclic nature of debt in rural India. So let's watch our play in Santhali, Sawa Ser Gehu. देवी और सज्जनों, प्रस्तुत करने जा रहे हैं संथाली भाषा में नाटक सवा सेर गेहूं। ये मुंशी प्रेमचंद की बहुत प्रसिद्ध कहानी है। अक्सर हमारे पाठ्यक्रम में इसे पढ़ाया गया है। एक ऐसे गरीब किसान का किस्सा है जिसने सवा सेर गेहूं उधार लिया, पूरी नस्लें खत्म हो गई, लेकिन 1.25 सेर गेहूं का ऋण उस पर बाकी रहा। मुंशी प्रेमचंद के आंसुओं से लिखी ये तहरीर यकीनी तौर पर आपके दिल को छू जाएगी। आइए देखते हैं कलम के सिपाही की एक और पेशकश। नाटक का नाम है सवा सेर गेहूं। ᱡᱚᱦᱟᱨ, ᱢᱟᱱᱚᱛᱟᱱ, ᱢᱟᱱᱚᱛᱤᱭᱟᱹ ᱟᱨ ᱥᱮᱴᱮᱨ ᱟᱠᱟᱱ ᱥᱟᱱᱟᱢ ᱧᱮᱧᱮᱞᱤᱭᱟᱹ ᱯᱮᱲᱟ, ᱥᱟᱱᱟᱢ ᱠᱚᱜᱮ ᱟᱞᱮ ᱯᱟᱦᱴᱟ ᱠᱷᱚᱱ ᱥᱟᱹᱜᱩᱱ ᱫᱟᱨᱟᱢ ᱟᱨ ᱟᱭᱢᱟ ᱟᱭᱢᱟ ᱥᱟᱨᱦᱟᱣ᱾ ᱧᱩᱛᱩᱢᱟᱱ ᱚᱱᱚᱞᱤᱭᱟᱹ ᱢᱩᱱᱥᱤ ᱯᱨᱮᱢᱪᱟᱸᱫᱟᱜ 145 ᱟᱱᱟᱜ ᱥᱟᱹᱜᱩᱱ ᱡᱟᱱᱟᱢ ᱢᱟᱦᱟ ᱩᱭᱦᱟᱹᱨ ᱛᱮ ᱥᱟᱹᱛ ᱥᱟᱯᱲᱟᱣ ᱟᱠᱟᱱᱟ ᱯᱨᱮᱢ ᱩᱛᱥᱚᱵ 2025᱾ ᱱᱚᱣᱟ ᱨᱮ ᱱᱤᱛ ᱩᱫᱮᱞ ᱥᱚᱫᱚᱨᱚᱜ ᱠᱟᱱᱟ ᱢᱩᱱᱥᱤ ᱯᱨᱮᱢᱪᱟᱸᱫᱟᱜ ᱦᱩᱰᱤᱧ ᱠᱟᱹᱦᱱᱤ ᱥᱚᱣᱟ ᱥᱮᱨ ᱜᱮᱦᱩ ᱟᱫᱷᱟᱨ ᱛᱮ ᱜᱟᱵᱟᱱ ᱟᱠᱟᱱ ᱥᱟᱱᱛᱟᱲᱤ ᱜᱟᱭᱟᱱ ᱢᱤᱫ ᱯᱟᱹᱭᱞᱟᱹ ᱠᱚᱱᱟ ᱜᱩᱦᱩᱢ᱾ ᱫᱮᱞᱟ ᱮᱱᱠᱷᱟᱱ ᱥᱟᱱᱟᱢ ᱠᱚᱛᱮ ᱱᱚᱣᱟ ᱜᱟᱭᱟᱱ ᱵᱚᱱ ᱧᱮᱞ ᱥᱟᱸᱜᱮᱭᱟ᱾ ᱡᱚᱦᱟᱨ᱾ ᱡᱟᱦᱟᱸ ᱟᱛᱳ ᱨᱮ ᱥᱚᱝᱠᱚᱨ ᱧᱩᱛᱩᱢᱟᱱᱤᱡ ᱢᱤᱫ ᱠᱷᱩᱲᱵᱤ ᱪᱟᱹᱥᱤᱭᱟᱹ ᱛᱟᱦᱮᱸ ᱠᱟᱱᱟ᱾ ᱥᱤᱫᱟ ᱥᱟᱫᱟ ᱨᱮᱸᱜᱮᱡ ᱦᱚᱲᱮ ᱛᱟᱦᱮᱸ ᱠᱟᱱᱟ᱾ ᱟᱯᱱᱟᱨᱟᱜ ᱠᱟᱹᱢᱤ ᱨᱮᱜᱮ ᱫᱩᱨᱟᱣ ᱠᱚ, ᱵᱟᱝ ᱫᱚ ᱚᱠᱟᱭᱮ ᱦᱟᱛᱟᱣᱟ, ᱵᱟᱝ ᱫᱚ ᱚᱠᱟᱭᱮ ᱢᱟᱡᱚᱜᱟ, ᱮᱲᱮ ᱮᱯᱮᱲᱮ ᱜᱮ ᱵᱟᱭ ᱵᱟᱲᱟᱭ ᱠᱟᱱ ᱛᱟᱦᱮᱸ ᱠᱟᱱᱟ᱾ ᱩᱠᱩ ᱠᱩᱢᱵᱽᱲᱩ ᱨᱮᱭᱟᱜ ᱫᱟᱜ ᱛᱮ ᱵᱟᱭ ᱪᱩᱣᱟᱹᱛ ᱞᱮᱱ ᱛᱟᱦᱮᱸ ᱠᱟᱱᱟ᱾ ᱮᱲᱮ ᱚᱪᱚ ᱨᱮᱭᱟᱜ ᱯᱷᱤᱠᱤᱨ ᱦᱚᱸ ᱵᱟᱝ ᱛᱟᱦᱮᱸ ᱠᱟᱱᱟ᱾ ᱵᱤᱨᱫᱟᱹ ᱦᱚᱸ ᱵᱟᱭ ᱵᱟᱲᱟᱭᱟ᱾ ᱫᱟᱠᱟᱭ ᱧᱟᱢ ᱠᱮᱫ ᱠᱷᱟᱱᱮ ᱡᱚᱢ ᱠᱮᱫ, ᱵᱟᱝᱠᱷᱟᱱ ᱫᱚ ᱪᱟᱣᱞᱮ ᱟᱛᱟ ᱨᱮᱜᱮ ᱥᱚᱝᱥᱟᱨ ᱠᱮᱫ᱾ ᱪᱟᱣᱞᱮ ᱟᱛᱟ ᱦᱚᱸ ᱵᱟᱝ ᱧᱟᱢ ᱞᱮᱱᱠᱷᱟᱱ ᱫᱟᱜ ᱮ ᱧᱩᱭᱟ ᱟᱨ ᱨᱟᱢ ᱨᱟᱢ ᱧᱩᱛᱩᱢ ᱢᱮᱱ ᱠᱟᱛᱮ ᱡᱟᱹᱯᱤᱫᱮᱫᱟ᱾ ᱢᱮᱱᱠᱷᱟᱱ ᱡᱚᱠᱷᱚᱱ ᱜᱮ ᱚᱠᱚᱭ ᱯᱮᱲᱟ ᱫᱩᱣᱟᱨ ᱛᱮᱠᱚ ᱥᱮᱴᱮᱨ ᱞᱮᱱᱠᱷᱟᱱ, ᱩᱱᱠᱩ ᱫᱚ ᱟᱹᱰᱤ ᱪᱮ ᱠᱷᱟᱹᱛᱤᱨ ᱟᱠᱚ ᱠᱟᱱ ᱛᱟᱦᱮᱸ ᱠᱟᱱᱟ᱾ ᱵᱟᱹᱲᱛᱤ ᱠᱟᱛᱮ ᱡᱚᱠᱷᱚᱱ ᱜᱮ ᱚᱠᱚᱭ ᱥᱟᱫᱷᱩ ᱢᱟᱦᱟᱛᱢᱟ ᱠᱚ ᱦᱮᱡ ᱞᱮᱱᱠᱷᱟᱱ ᱟᱹᱰᱤ ᱥᱟᱹᱨᱤ ᱜᱷᱟᱨᱚᱸᱡᱽ ᱨᱮᱭᱟᱜ ᱠᱟᱛᱷᱟ ᱛᱮ ᱵᱷᱩᱞᱟᱣ ᱟᱠᱟᱫ ᱠᱚᱣᱟ᱾ ᱱᱤᱡᱮ ᱨᱮᱸᱜᱮᱡ ᱥᱮ ᱡᱟᱹᱯᱤᱫᱟ, ᱢᱮᱱᱠᱷᱟᱱ ᱥᱟᱫᱷᱩ ᱫᱚ ᱨᱮᱸᱜᱮᱡ ᱥᱮ ᱪᱮᱠᱟᱭ ᱡᱟᱹᱯᱤᱫ ᱦᱚᱪᱚᱭᱮᱭᱟ? ᱵᱚᱸᱜᱟ ᱵᱩᱨᱩ ᱪᱮᱛᱟᱱ ᱟᱹᱰᱤ ᱯᱟᱹᱛᱭᱟᱹᱣ ᱛᱟᱦᱮᱸ ᱠᱟᱱ ᱛᱟᱭᱟ᱾ ᱢᱤᱫ ᱫᱤᱱ ᱟᱹᱭᱩᱵ ᱵᱮᱲᱟ ᱢᱤᱫᱴᱟᱝ ᱢᱟᱦᱟᱛᱢᱟ ᱦᱮᱡ ᱠᱟᱛᱮ ᱫᱩᱣᱟᱨ ᱨᱮ ᱫᱩᱲᱩᱵ ᱮᱱᱟ᱾ ᱟᱞᱮᱠ ᱱᱤᱨᱚᱧᱡᱚᱱ, ᱟᱞᱮᱠ ᱱᱤᱨᱚᱧᱡᱚᱱ, ᱟᱞᱮᱠ ᱱᱤᱨᱚᱧᱡᱚᱱ, ᱡᱟᱦᱟᱱ ᱡᱚᱢᱟᱜ ᱧᱟᱢᱚᱜᱼᱟ? ᱢᱚᱦᱟᱨᱟᱡᱽ, ᱦᱟᱭ ᱪᱟᱸᱫᱚ, ᱱᱩᱱᱟᱹᱜ ᱢᱟᱨᱟᱝ ᱥᱟᱹᱫᱷᱩ ᱢᱚᱦᱟᱨᱟᱡᱽ ᱛᱮᱦᱮᱧ ᱤᱧᱟᱹᱜ ᱚᱲᱟᱜ ᱫᱩᱣᱟᱹᱨ ᱨᱮᱭ ᱥᱮᱴᱮᱨ ᱟᱠᱟᱱᱟ᱾ ᱩᱱᱤ ᱡᱚᱢ ᱦᱚᱪᱚ ᱞᱮᱠᱟ ᱚᱲᱟᱜ ᱨᱮ ᱪᱮᱫ ᱜᱮ ᱵᱟᱹᱱᱩᱜᱼᱟ᱾ ᱢᱚᱦᱟᱨᱟᱡᱽ, ᱟᱢ ᱚᱲᱟᱜ ᱥᱮᱫ ᱨᱮ ᱫᱩᱲᱩᱵ ᱦᱟᱛᱟᱲᱚᱜ ᱢᱮ, ᱤᱧ ᱡᱟᱦᱟᱱᱟᱜ ᱡᱚᱢᱟᱜ ᱤᱧ ᱵᱚᱱᱫᱮᱡ ᱮᱫᱟ᱾ ᱢᱮᱱᱠᱷᱟᱱ ᱱᱩᱱᱟᱹᱜ ᱢᱟᱨᱟᱝ ᱟᱹᱛᱩ ᱡᱟᱠ ᱨᱮ ᱜᱩᱦᱩᱢ ᱢᱟ ᱧᱟᱢᱟᱹᱧ ᱚᱠᱟᱨᱮ? ᱪᱟᱣᱞᱮ ᱢᱟ ᱥᱟᱱᱟᱢ ᱦᱚᱲ ᱴᱷᱮᱱ ᱜᱮ ᱢᱮᱱᱟᱜᱼᱟ, ᱤᱧ ᱴᱷᱮᱱ ᱦᱚᱸ ᱢᱮᱱᱟᱜ ᱜᱮᱭᱟ᱾ ᱢᱮᱱᱠᱷᱟᱱ ᱱᱩᱱᱟᱹᱜ ᱢᱟᱨᱟᱝ ᱥᱟᱹᱫᱷᱩ ᱢᱚᱦᱟᱨᱟᱡᱽ ᱪᱟᱣᱞᱮ ᱫᱟᱠᱟ ᱡᱚᱢ ᱦᱚᱪᱚᱭᱮ ᱫᱚ ᱵᱟᱝ ᱵᱮᱥᱚᱜᱚᱜᱼᱟ᱾ ᱦᱮᱸ, ᱯᱩᱨᱳᱦᱤᱛ ᱜᱚᱢᱠᱮ ᱢᱮᱱᱟᱭᱟ, ᱩᱱᱤ ᱵᱚᱪᱷᱚᱨ ᱨᱮ ᱵᱟᱨ ᱫᱷᱟᱣ ᱮ ᱠᱷᱟᱹᱨᱟᱹᱭᱮᱫ ᱠᱟᱱᱟ᱾ ᱩᱱᱤ ᱴᱷᱮᱱ ᱠᱷᱚᱱ ᱢᱤᱫ ᱯᱟᱹᱭᱞᱟᱹ ᱠᱷᱚᱱᱟᱜ ᱜᱩᱦᱩᱢᱤᱧ ᱩᱫᱷᱟᱹᱨ ᱟᱹᱜᱩᱭᱟ ᱟᱨ ᱜᱩᱦᱩᱢᱤᱧ ᱨᱩᱣᱟᱹᱲᱟᱭᱟ ᱪᱮᱫ, ᱢᱚᱬᱮ ᱥᱮᱨ ᱵᱚᱫᱚᱞ ᱛᱮ ᱠᱤᱪᱷᱩ ᱰᱷᱮᱨ ᱧᱚᱜ ᱠᱷᱟᱹᱨᱟᱹᱭ ᱨᱮᱧ ᱨᱩᱣᱟᱹᱲᱟᱭᱟ᱾ ᱟᱡ ᱦᱚᱸᱭ ᱵᱩᱡᱷᱟᱹᱣᱟ, ᱤᱧ ᱦᱚᱸᱧ ᱵᱩᱡᱷᱟᱹᱣᱟ᱾ ᱛᱟᱭᱚᱢ ᱛᱮ ᱠᱟᱹᱢᱤ ᱠᱟᱛᱮᱧ ᱯᱩᱨᱚᱱ ᱠᱟᱛᱟᱭᱟ᱾ ᱦᱟᱯᱮᱧ ᱪᱟᱞᱟᱣ ᱞᱮᱱ ᱜᱮ᱾ ᱯᱩᱨᱳᱦᱤᱛ ᱜᱚᱢᱠᱮ, ᱯᱩᱨᱳᱦᱤᱛ ᱜᱚᱢᱠᱮ, ᱯᱩᱨᱳᱦᱤᱛ ᱜᱚᱢᱠᱮ, ᱯᱩᱨᱳᱦᱤᱛ ᱜᱚᱢᱠᱮ᱾ ᱚᱠᱚᱭ? ᱥᱚᱝᱠᱚᱨ? ᱦᱮᱸ, ᱢᱮᱱ ᱢᱮ, ᱪᱮᱫ ᱠᱟᱛᱷᱟ ᱠᱟᱱᱟ? ᱯᱩᱨᱳᱦᱤᱛ ᱜᱚᱢᱠᱮ, ᱤᱧᱟᱹᱜ ᱚᱲᱟᱜ ᱨᱮ ᱢᱤᱫᱴᱟᱝ ᱟᱹᱰᱤ ᱢᱟᱨᱟᱝ ᱥᱟᱹᱫᱷᱩ ᱢᱚᱦᱟᱛᱢᱟᱭ ᱦᱮᱡ ᱟᱠᱟᱱᱟ ᱟᱨ ᱩᱱᱤ ᱡᱚᱢ ᱦᱚᱪᱚ ᱞᱮᱠᱟ ᱚᱲᱟᱜ ᱨᱮ ᱪᱮᱫ ᱜᱮ ᱵᱟᱹᱱᱩᱜᱼᱟ᱾ ᱟᱢ ᱴᱷᱮᱱ ᱢᱤᱫ ᱯᱟᱹᱭᱞᱟᱹ ᱠᱷᱚᱱᱟᱜ ᱜᱩᱦᱩᱢᱤᱧ ᱧᱟᱢ ᱞᱮᱠᱷᱟᱱ ᱟᱹᱰᱤᱧ ᱩᱯᱠᱟᱹᱨ ᱠᱚᱜᱼᱟ᱾ ᱟᱨᱮ ᱦᱳᱭ, ᱦᱳᱭ, ᱪᱮᱫᱟᱜ ᱵᱟᱝ? ᱥᱟᱫᱷᱩ ᱢᱚᱦᱟᱛᱢᱟ ᱠᱚᱫᱚ ᱥᱮᱵᱟ ᱜᱮ ᱫᱚᱨᱠᱟᱨ᱾ ᱛᱤᱱᱟᱹᱜ ᱮᱢ ᱢᱮᱱ ᱠᱮᱫᱟ? ᱢᱤᱫ ᱯᱟᱹᱭᱞᱟᱹ ᱠᱷᱚᱱᱟᱜ ᱜᱩᱦᱩᱢ? ᱦᱳᱭ᱾ ᱪᱚᱞᱚ, ᱱᱤᱛ ᱜᱤᱧ ᱵᱚᱱᱫᱮᱡᱟᱢ ᱠᱟᱱᱟ᱾ ᱪᱚᱞᱚ ᱤᱧ ᱥᱚᱸᱜᱮ᱾ ᱪᱚᱞᱚ᱾ ᱩᱱᱤ ᱴᱷᱮᱱ ᱢᱤᱫ ᱯᱟᱭᱞᱟ ᱠᱷᱚᱱᱟᱜ ᱜᱩᱦᱩᱢᱮ ᱩᱫᱷᱟᱨ ᱠᱮᱫᱮᱭᱟ ᱟᱨ ᱮᱨᱟᱭ ᱢᱮᱛᱟ ᱫᱮᱭᱟ, ᱱᱤᱛ ᱢᱮ᱾ ᱢᱚᱦᱟᱛᱢᱟ ᱫᱚ ᱯᱤᱴᱷᱟ ᱟᱨ ᱪᱟᱴᱱᱤ ᱮ ᱡᱚᱢ ᱠᱮᱫᱟ ᱟᱨ ᱠᱚᱸᱰᱮᱞ ᱮᱱᱛᱮ ᱡᱟᱹᱯᱤᱫ ᱟᱱᱟ ᱟᱨ ᱥᱮᱛᱟᱜ ᱫᱚ ᱛᱷᱩᱢ ᱮᱢ ᱠᱟᱛᱮ ᱟᱡᱟᱜ ᱦᱚᱨᱮ ᱧᱮᱞ ᱟᱱᱟ᱾ ᱪᱷᱚᱴ ᱵᱚᱸᱜᱟ ᱡᱚᱠᱷᱟ ᱩᱱᱤ ᱯᱩᱨᱳᱦᱤᱛ ᱜᱚᱢᱠᱮ ᱦᱮᱡ ᱮᱱᱟ ᱠᱷᱟᱱ, ᱥᱚᱝᱠᱚᱨ ᱫᱚ ᱩᱱᱤ ᱢᱚᱬᱮ ᱯᱟᱭᱞᱟ ᱛᱟᱞᱟ ᱫᱟᱱᱮ ᱮᱢᱟ ᱫᱮᱭᱟ ᱟᱨ ᱟᱡᱟᱜ ᱨᱤᱱ ᱠᱷᱚᱱᱮ ᱨᱟᱲᱟ ᱫᱩᱜᱚᱜ ᱠᱟᱱ ᱩᱭᱦᱟᱹᱨ ᱠᱟᱛᱮ ᱱᱚᱣᱟ ᱨᱮᱭᱟᱜ ᱪᱮᱫ ᱜᱮ ᱵᱟᱝ ᱮ ᱢᱮᱛᱟ ᱫᱮᱭᱟ᱾ ᱯᱩᱨᱳᱦᱤᱛ ᱜᱚᱢᱠᱮ ᱦᱚᱸ ᱟᱫᱚ ᱛᱤᱥ ᱦᱚᱸ ᱵᱟᱭ ᱠᱚᱭ ᱵᱟᱲᱟ ᱞᱮᱫᱮᱭᱟ᱾ ᱥᱤᱫᱷᱟ ᱥᱟᱫᱟ ᱥᱚᱝᱠᱚᱨ ᱫᱚ ᱪᱮᱫ ᱜᱮ ᱵᱟᱭ ᱵᱟᱲᱟᱭ ᱡᱚᱝ ᱠᱟᱱᱟ ᱡᱮ ᱢᱤᱫ ᱯᱟᱭᱞᱟ ᱠᱷᱚᱱᱟᱜ ᱜᱩᱦᱩᱢ ᱦᱟᱞᱟ ᱞᱟᱹᱜᱤᱫ ᱩᱱᱤ ᱫᱚᱦᱲᱟ ᱡᱚᱱᱚᱢ ᱦᱩᱭ ᱟᱭᱟ᱾ 7 ᱵᱚᱪᱷᱚᱨ ᱯᱟᱨᱚᱢᱮᱱᱟ᱾ ᱢᱤᱫ ᱫᱤᱱ ᱯᱩᱨᱳᱦᱤᱛ ᱜᱚᱢᱠᱮ ᱧᱟᱢ ᱠᱮᱫᱮᱭᱟ᱾ ᱦᱮᱸ, ᱥᱚᱝᱠᱚᱨ, ᱟᱨᱮ, ᱛᱤᱸᱜᱩ ᱞᱮᱱ ᱢᱮ, ᱛᱤᱸᱜᱩ ᱞᱮᱱ ᱢᱮ᱾ ᱟᱨᱮ, ᱟᱨᱮ, ᱟᱹᱰᱤ ᱫᱤᱱ ᱠᱷᱚᱱ ᱯᱟᱸᱡᱟᱭᱮᱫ ᱢᱮᱭᱟ, ᱧᱟᱢ ᱜᱮ ᱵᱟᱹᱧ ᱧᱟᱢᱮᱫ ᱢᱮᱭᱟ᱾ ᱚᱠᱟ ᱠᱚᱨᱮᱢ ᱛᱟᱦᱮᱱ ᱠᱟᱱᱟ, ᱦᱮᱸ? ᱳᱭ ᱠᱟᱹᱢᱤ ᱵᱟᱲᱟᱭ᱾ ᱦᱮᱸ, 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 ᱦᱮᱸ᱾ ᱟᱨᱮ, ᱟᱢ ᱴᱷᱮᱱ 5 ᱢᱚᱱ ᱛᱟᱞᱟ ᱜᱩᱦᱩᱢ ᱦᱟᱱᱮ ᱛᱤᱥ ᱠᱷᱚᱱ ᱵᱟᱹᱠᱤ ᱜᱮ ᱢᱮᱱᱟᱜᱼᱟ᱾ ᱟᱨ ᱟᱢ ᱮᱢᱚᱜ ᱜᱮ ᱵᱟᱢ ᱢᱮᱱ ᱵᱟᱲᱟᱭᱮᱫᱟ᱾ ᱪᱮᱫ ᱡᱚᱢ ᱫᱩᱣᱟᱹᱨ ᱨᱮᱱᱟᱜ ᱩᱭᱦᱟᱹᱨ ᱟᱠᱟᱫᱟ ᱥᱮ ᱪᱮᱫ? ᱢᱚᱦᱟᱨᱟᱡᱽ, ᱤᱧ ᱟᱢ ᱴᱷᱮᱱ ᱛᱤᱥ ᱜᱩᱦᱩᱢ ᱤᱧ ᱦᱟᱛᱟᱣ ᱠᱮᱫ ᱛᱮ ᱡᱮ 5 ᱢᱚᱱ ᱛᱟᱞᱟ ᱦᱩᱭ ᱠᱟᱱᱟ, ᱟᱢᱮᱢ ᱦᱤᱲᱤᱧᱮᱫ ᱠᱟᱱᱟ? ᱤᱧ ᱴᱷᱮᱱ ᱵᱟᱝ ᱫᱚ ᱟᱢᱟᱜ ᱢᱤᱫ ᱛᱤᱞᱢᱤᱧ ᱟᱱᱟᱡ ᱞᱮᱱᱟ ᱟᱨ ᱵᱟᱝ ᱫᱚ ᱢᱤᱫ ᱯᱚᱭᱥᱟ ᱩᱫᱷᱟᱹᱨ᱾ ᱟᱨᱮ, ᱚᱱᱟ ᱛᱮᱜᱮ ᱛᱚ ᱟᱢ ᱫᱚ ᱱᱚᱝᱠᱟᱢ ᱦᱟᱨᱚᱱᱚᱜ ᱠᱟᱱᱟ᱾ ᱟᱨᱮ, ᱡᱚᱢᱟᱜ ᱦᱚᱸ ᱵᱟᱝ ᱠᱩᱲᱟᱹᱜ ᱠᱟᱱ ᱛᱟᱢᱟ᱾ ᱟᱨᱮ, ᱩᱭᱦᱟᱹᱨ ᱢᱮ, ᱛᱤᱦᱤᱧ ᱠᱷᱚᱱ 7 ᱥᱮᱨᱢᱟ ᱢᱟᱲᱟᱝ ᱢᱤᱫ ᱥᱟᱫᱷᱩ ᱢᱚᱦᱟᱛᱢᱟ ᱟᱢᱟᱜ ᱚᱲᱟᱜ ᱫᱩᱣᱟᱹᱨ ᱛᱮ ᱥᱮᱴᱮᱨ ᱞᱮᱱᱟ᱾ ᱟᱨ ᱟᱢ ᱢᱤᱫ ᱯᱟᱹᱭᱞᱟᱹ ᱠᱷᱚᱱᱟᱜ ᱜᱩᱦᱩᱢ ᱠᱚᱠᱚᱭ ᱤᱧᱟᱹᱜ ᱚᱲᱟᱜ ᱮᱢ ᱦᱮᱡ ᱞᱮᱱᱟ᱾ ᱟᱨ ᱫᱚᱢᱮᱢ ᱱᱮᱦᱚᱨ ᱡᱚᱦᱟᱨ ᱠᱮᱫᱟ᱾ ᱟᱨ ᱤᱧ ᱦᱚᱸ ᱟᱢᱟᱜ ᱢᱩᱦᱤᱢ ᱧᱮᱞ ᱠᱟᱛᱮ ᱥᱚᱸᱜᱮ ᱛᱮᱜᱮ ᱢᱤᱫ ᱯᱟᱹᱭᱞᱟᱹ ᱠᱚᱱᱟ ᱜᱩᱦᱩᱢᱤᱧ ᱮᱢᱟᱫ ᱢᱮᱭᱟ᱾ ᱫᱤᱥᱟᱹ ᱠᱮᱫᱟᱢ? ᱦᱳᱭ ᱢᱚᱦᱟᱨᱟᱡᱽ, ᱫᱤᱥᱟᱹ ᱟᱠᱟᱫᱟᱹᱧ᱾ ᱫᱤᱥᱟᱹ ᱟᱠᱟᱫᱟᱢ᱾ ᱢᱮᱱᱠᱷᱟᱱ ᱢᱚᱦᱟᱨᱟᱡᱽ, ᱤᱧ ᱚᱱᱟ ᱧᱩᱛᱩᱢ ᱛᱮ ᱩᱱᱟᱹᱜ ᱜᱩᱦᱩᱢ ᱵᱟᱹᱧ ᱮᱢ ᱟᱠᱟᱫ ᱢᱮᱭᱟ᱾ ᱢᱮᱱᱠᱷᱟᱱ ᱟᱹᱰᱤ ᱫᱷᱟᱣ ᱠᱷᱟᱹᱨᱟᱹᱭ ᱠᱷᱚᱱ ᱯᱟᱹᱭᱞᱟᱹ ᱯᱟᱹᱭᱞᱟᱹ ᱵᱟᱵᱟᱨ ᱯᱟᱹᱭᱞᱟᱹ ᱠᱟᱛᱮᱧ ᱮᱢ ᱟᱠᱟᱫ ᱢᱮᱭᱟ᱾ ᱱᱤᱛ ᱟᱢ ᱴᱟᱴᱠᱟ ᱜᱮ 5 ᱢᱚᱱ ᱛᱟᱲᱟᱢ ᱠᱚᱭᱤᱧ ᱠᱟᱱᱟ᱾ ᱤᱧ ᱚᱠᱟ ᱠᱷᱚᱱ ᱟᱹᱜᱩ ᱠᱟᱛᱮᱧ ᱮᱢᱟᱢᱟ? ᱟᱨᱮ, ᱠᱟᱛᱷᱟ ᱨᱮᱜᱮ ᱢᱮᱱᱟᱜᱼᱟ, ᱞᱮᱠᱷᱟ ᱡᱚ ᱡᱚ, ᱵᱚᱠᱥᱤ ᱥᱚ ᱥᱚ᱾ ᱟᱢ ᱡᱟᱦᱟᱸᱢ ᱮᱢ ᱟᱠᱟᱫᱤᱧᱟ, ᱚᱱᱟ ᱫᱚ ᱠᱷᱟᱹᱨᱟᱹᱭ ᱠᱷᱚᱱ ᱜᱮᱢ ᱮᱢ ᱟᱠᱟᱫᱤᱧᱟ᱾ ᱟᱨᱮ, ᱚᱱᱟ ᱨᱮᱱᱟᱜ ᱫᱚ ᱪᱮᱫ ᱜᱮ ᱦᱤᱥᱟᱹᱵ ᱵᱟᱹᱱᱩᱜᱼᱟ᱾ ᱦᱮᱸ, ᱪᱟᱦᱮ ᱢᱤᱫ ᱯᱟᱹᱭᱞᱟᱹ ᱡᱟᱭᱜᱟ ᱨᱮ ᱟᱢ ᱢᱚᱬᱮ ᱯᱟᱹᱭᱞᱟᱹ ᱮᱢ᱾ ᱦᱮᱸ, ᱟᱢᱟᱜ ᱧᱩᱛᱩᱢ ᱛᱮ, ᱦᱮᱸ, ᱟᱢᱟᱜ ᱧᱩᱛᱩᱢ ᱛᱮ 5 ᱢᱚᱱ ᱛᱟᱞᱟ ᱜᱩᱦᱩᱢ ᱚᱞ ᱢᱮᱱᱟᱜᱼᱟ᱾ ᱡᱩᱫᱤᱢ ᱮᱢᱚᱜᱼᱟ, ᱮᱱᱛᱮ ᱠᱷᱟᱱ ᱧᱩᱛᱩᱢᱤᱧ ᱢᱩᱪᱷᱟᱹᱣ ᱛᱟᱢᱟ, ᱟᱨ ᱵᱟᱝᱠᱷᱟᱱ ᱵᱟᱹᱲᱛᱤ ᱟᱠᱟ ᱜᱮ ᱛᱟᱦᱮᱱᱟ᱾ ᱵᱟᱝᱜᱮ, ᱨᱮᱸᱜᱮᱡ ᱦᱚᱲ ᱢᱮᱱᱛᱮ ᱪᱮᱫᱟᱜ ᱮᱢ ᱥᱟᱛᱟᱣᱤᱧ ᱠᱟᱱᱟ? ᱤᱧᱟᱹᱜ ᱡᱚᱢ ᱧᱩ ᱨᱮᱭᱟᱜ ᱴᱷᱤᱠᱟᱹᱱ ᱵᱟᱝ ᱛᱤᱧ᱾ ᱤᱧ ᱱᱤᱛᱚᱜ ᱱᱩᱱᱟᱹᱜ ᱜᱩᱦᱩᱢ ᱚᱠᱟ ᱠᱷᱚᱱ ᱟᱹᱜᱩ ᱠᱟᱛᱮ? ᱟᱨᱮ, ᱚᱠᱟ ᱠᱷᱚᱱ ᱟᱹᱜᱩ ᱵᱟᱹᱧ ᱵᱟᱲᱟᱭᱟ᱾ ᱟᱢ ᱫᱚ ᱮᱢ ᱛᱮᱜᱮ ᱦᱩᱭᱩᱜ ᱛᱟᱢᱟ, ᱢᱤᱫ ᱪᱩᱯᱩᱫ ᱜᱩᱦᱩᱢ ᱦᱚᱸ ᱵᱟᱭ ᱮᱲᱟᱢᱟ᱾ ᱟᱨᱮ, ᱟᱢ ᱡᱩᱫᱤ ᱱᱚᱰᱮ ᱵᱟᱢ ᱮᱢᱚᱜᱼᱟ, ᱪᱟᱸᱫᱚ ᱴᱷᱮᱱ ᱫᱚ ᱮᱢᱚᱜ ᱜᱮ᱾ ᱥᱚᱝᱠᱚᱨ ᱫᱚᱭ ᱛᱷᱟᱛᱲᱟᱣ ᱜᱚᱫ ᱮᱱᱟ᱾ ᱤᱧᱮ ᱚᱞᱚᱠ ᱤᱧ ᱵᱟᱲᱟᱭ ᱠᱷᱟᱱ ᱤᱧ ᱢᱮᱛᱟᱭᱟ, ᱵᱮᱥ ᱠᱟᱛᱷᱟ ᱠᱟᱱᱟ, ᱥᱚᱨᱚᱜ ᱨᱮᱜᱮ ᱤᱧ ᱮᱢᱟᱢᱟ᱾ ᱵᱷᱳᱞᱮᱱᱟᱛᱷ ᱮᱨᱟ ᱱᱚᱰᱮ ᱠᱷᱚᱱ ᱫᱚ ᱵᱟᱝ ᱢᱟᱨᱟᱝᱟ᱾ ᱱᱚᱣᱟ ᱨᱮᱭᱟᱜ ᱥᱟᱹᱠᱷᱤ ᱢᱟ ᱚᱠᱚᱭ ᱴᱷᱮᱱ ᱦᱚᱸ ᱵᱟᱹᱱᱩᱜ᱾ ᱮ ᱦᱚᱸ ᱚᱱᱟ ᱨᱮᱭᱟᱜ ᱪᱮᱫ ᱵᱚᱛᱚᱨ? ᱢᱮᱱᱠᱷᱟᱱ ᱥᱚᱝᱠᱚᱨ ᱚᱱᱟ ᱦᱚᱸ ᱵᱟᱭ ᱜᱮᱭᱟᱱ ᱥᱮᱭᱟᱱᱟ᱾ ᱢᱤᱫ ᱢᱟ ᱩᱫᱟ ᱚᱱᱟ ᱦᱚᱸ ᱵᱟᱝ ᱨᱮᱵᱮᱱ᱾ ᱞᱟᱪᱟᱨᱮ ᱧᱩᱛᱩᱢ ᱛᱟᱦᱮᱱ ᱠᱷᱟᱱ ᱥᱚᱡᱷᱮ ᱱᱚᱨᱚᱠ ᱨᱮᱠᱚ ᱵᱷᱮᱡᱟᱭᱤᱧᱟ᱾ ᱱᱚᱝᱠᱟ ᱩᱭᱦᱟᱹᱨ ᱠᱟᱛᱮ ᱜᱮ ᱦᱚᱲᱢᱚ ᱥᱤᱨᱥᱤᱨᱟᱣ ᱜᱚᱫ ᱮᱱᱟ᱾ ᱢᱚᱦᱟᱨᱟᱡᱽ, ᱟᱢᱟᱜ ᱡᱟᱦᱟᱸ ᱜᱮ ᱦᱩᱭ ᱠᱟᱱᱟ, ᱤᱧ ᱱᱚᱰᱮ ᱜᱮᱧ ᱮᱢ ᱠᱟᱛᱟᱢᱟ᱾ ᱪᱟᱸᱫᱚ ᱵᱚᱸᱜᱟ ᱴᱷᱮᱱ ᱫᱚ ᱪᱮᱫᱟᱜ? ᱱᱚᱝᱠᱟ ᱢᱟ ᱤᱧ ᱱᱚᱣᱟ ᱡᱚᱱᱚᱢ ᱨᱮ ᱫᱩᱠ ᱢᱩᱦᱤᱢᱤᱧ ᱧᱟᱢᱮᱫ ᱜᱮᱭᱟ᱾ ᱦᱟᱱᱟ ᱯᱩᱨᱤ ᱞᱟᱹᱜᱤᱫ ᱡᱟᱹᱱᱩᱢ ᱪᱮᱫᱟᱜ ᱤᱧ ᱮᱨᱟ? ᱢᱮᱱᱠᱷᱟᱱ ᱢᱚᱦᱟᱨᱟᱡᱽ, ᱱᱚᱣᱟ ᱫᱚ ᱱᱟᱯᱟᱭ ᱵᱤᱪᱟᱹᱨ ᱵᱟᱝ ᱦᱩᱭ ᱞᱮᱱᱟ᱾ ᱟᱢ ᱫᱚ ᱛᱩᱲᱤ ᱨᱮᱭᱟᱜ ᱵᱩᱨᱩᱢ ᱛᱤᱸᱜᱩ ᱠᱮᱫᱟ᱾ ᱵᱟᱢᱲᱮ ᱦᱩᱭ ᱠᱟᱛᱮ ᱱᱚᱝᱠᱟ ᱫᱚ ᱵᱟᱝ ᱠᱚᱨᱟᱣ ᱞᱟᱹᱠᱛᱤ ᱠᱟᱱᱟ᱾ ᱤᱧ ᱢᱟᱧ ᱮᱢ ᱠᱟᱜ ᱛᱟᱢ ᱜᱮ, ᱢᱮᱱᱠᱷᱟᱱ ᱟᱢ ᱱᱚᱣᱟ ᱨᱮᱭᱟᱜ ᱡᱚᱵᱟᱵ ᱪᱟᱸᱫᱚ ᱵᱚᱸᱜᱟ ᱴᱷᱮᱱ ᱡᱟᱹᱨᱩᱲ ᱮᱢ ᱦᱩᱭᱩᱜ ᱛᱟᱢᱟ᱾ ᱪᱟᱸᱫᱚ ᱴᱷᱮᱱ? ᱟᱨᱮ, ᱚᱸᱰᱮ ᱫᱚ ᱟᱢᱮᱢ ᱵᱚᱛᱚᱨᱚᱜᱼᱟ, ᱤᱧ ᱫᱚ ᱪᱮᱫᱟᱜ? ᱚᱸᱰᱮ ᱢᱟ ᱥᱟᱱᱟᱢ ᱟᱞᱮᱨᱮᱱ ᱵᱷᱟᱭᱟᱛ ᱠᱚ ᱢᱮᱱᱟᱜ ᱠᱚᱣᱟ᱾ ᱩᱱᱤ ᱢᱩᱱᱤ, ᱨᱤᱥᱤ, ᱥᱟᱱᱟᱢ ᱜᱮᱛᱚ ᱵᱟᱵᱲᱮ ᱠᱟᱱᱟ ᱠᱚ, ᱦᱮᱸ? ᱥᱟᱱᱟᱢᱟᱜ ᱠᱚ ᱥᱚᱡᱷᱮᱭᱟ᱾ ᱛᱤᱥᱮᱢ ᱮᱢᱚᱜ ᱠᱟᱱᱟ? ᱞᱟᱹᱭ ᱢᱮ᱾ ᱢᱚᱦᱟᱨᱟᱡᱽ, ᱱᱤᱛᱚᱜ ᱤᱧ ᱴᱷᱮᱱ ᱫᱚ ᱪᱮᱫ ᱜᱮ ᱵᱟᱹᱱᱩᱜᱼᱟ᱾ ᱡᱟᱦᱟᱸ ᱥᱮᱫ ᱠᱷᱚᱱ ᱠᱚᱭ ᱟᱹᱜᱩ ᱠᱟᱛᱮᱧ ᱮᱢᱟᱢᱟ᱾ ᱤᱧ ᱫᱚ ᱚᱱᱟ ᱠᱟᱛᱷᱟ ᱫᱚ ᱵᱟᱹᱧ ᱵᱟᱛᱟᱣᱟ᱾ 7 ᱥᱮᱨᱢᱟ ᱯᱟᱨᱚᱢᱮᱱᱟ, ᱟᱨ ᱢᱤᱫ ᱫᱤᱱ ᱦᱚᱸ ᱵᱟᱹᱧ ᱛᱟᱺᱜᱤᱭᱟ᱾ ᱟᱨᱮ ᱥᱚᱝᱠᱚᱨ, ᱟᱢ ᱡᱩᱫᱤ ᱜᱩᱦᱩᱢ ᱵᱟᱢ ᱮᱢ ᱫᱟᱲᱮᱭᱟᱜ ᱠᱟᱱᱟ, ᱛᱟᱦᱞᱮ ᱤᱧᱟᱹᱜ ᱧᱩᱛᱩᱢ ᱛᱮ ᱚᱛ ᱦᱟᱥᱟ ᱵᱚᱞᱚᱭ ᱢᱮ, ᱦᱮᱸ? ᱢᱚᱦᱟᱨᱟᱡᱽ, ᱠᱟᱹᱴᱤᱡ ᱫᱟᱭᱟᱣᱟᱹᱧ ᱢᱮ᱾ ᱤᱧ ᱡᱚᱠᱷᱚᱱ ᱟᱹᱛᱩ ᱨᱮ ᱢᱤᱱᱟᱹᱧᱟ, ᱡᱟᱦᱟᱸ ᱵᱟᱝ ᱡᱟᱦᱟᱸ ᱛᱤᱥᱤᱧ ᱮᱢ ᱠᱟᱜ ᱛᱟᱢ ᱜᱮᱭᱟ᱾ ᱮᱠᱫᱚᱢ ᱵᱟᱝ, ᱮᱠᱫᱚᱢ ᱵᱟᱝ᱾ ᱟᱢ ᱚᱛ ᱦᱟᱥᱟ ᱚᱞ ᱛᱮ ᱦᱩᱭᱩᱜ ᱛᱟᱢᱟ᱾ ᱢᱚᱦᱟᱨᱟᱡᱽ, ᱤᱧᱟᱹᱜ ᱢᱟ ᱮᱢ ᱦᱩᱭᱩᱜ ᱛᱤᱧ ᱜᱮ, ᱪᱟᱦᱮ ᱜᱩᱦᱩᱢ ᱦᱟᱛᱟᱣ ᱢᱮ, ᱪᱟᱦᱮ ᱦᱟᱥᱟ᱾ ᱢᱮᱱᱠᱷᱟᱱ ᱚᱠᱟ ᱦᱤᱥᱟᱹᱵ ᱛᱮ ᱫᱚᱨ ᱫᱚᱢ ᱫᱚᱦᱚᱭᱟ? ᱫᱚᱨ, ᱟᱢ ᱞᱟᱹᱜᱤᱫ ᱵᱟᱡᱟᱨ ᱫᱚᱨ ᱠᱷᱚᱱ 2 ᱯᱚᱭᱥᱟ ᱡᱟᱹᱥᱛᱤᱧ ᱮᱢᱟᱢᱟ᱾ ᱡᱚᱠᱷᱚᱱᱤᱧ ᱮᱢᱮᱫ ᱜᱮᱭᱟ, ᱛᱚᱠᱷᱚᱱ ᱵᱟᱡᱟᱨ ᱫᱚᱨ ᱛᱮᱜᱮᱧ ᱮᱢᱟᱢᱟ᱾ 2 ᱯᱩᱭᱥᱟᱹ ᱰᱷᱮᱨ ᱦᱟᱛᱟᱣ ᱠᱟᱛᱮ ᱫᱟᱭᱟ ᱪᱮᱫᱟᱜ ᱤᱧ ᱦᱟᱛᱟᱣᱟ? ᱦᱮᱸ᱾ ᱡᱚᱠᱷᱚᱱ ᱠᱚ ᱦᱤᱥᱟᱹᱵ ᱠᱮᱫᱟ, ᱛᱚᱵᱮ ᱜᱩᱦᱩᱢ ᱨᱮᱭᱟᱜ ᱫᱚ 60 ᱴᱟᱠᱟ ᱦᱩᱭᱮᱱᱟ᱾ 60 ᱨᱮᱭᱟᱜ ᱦᱚᱥᱟᱭ ᱚᱞ ᱟᱫᱮᱭᱟ 3 ᱴᱟᱠᱟ ᱥᱟᱭ ᱯᱤᱪᱷᱤ ᱥᱩᱫ᱾ ᱵᱚᱪᱷᱚᱨ ᱫᱤᱱ ᱨᱮ ᱵᱟᱝ ᱮᱢ ᱞᱮᱱᱠᱷᱟᱱ ᱥᱩᱫ ᱵᱟᱲᱦᱟᱣ ᱠᱟᱛᱮ 3 ᱴᱟᱠᱟ 50 ᱯᱚᱭᱥᱟ ᱥᱟᱭ ᱯᱤᱪᱷᱤ᱾ 50 ᱯᱚᱭᱥᱟ ᱨᱮᱭᱟᱜ ᱥᱴᱟᱢᱯ, 1 ᱴᱟᱠᱟ ᱨᱮᱭᱟᱜ ᱠᱟᱜᱚᱡᱽ ᱚᱞ ᱛᱚᱞ, 90 ᱴᱟᱠᱟ ᱫᱚ ᱥᱚᱝᱠᱚᱨ ᱥᱚᱸᱜᱮ ᱛᱮ ᱮᱢᱚᱜ ᱦᱩᱭ ᱟᱫᱮᱭᱟ᱾ ᱥᱟᱱᱟᱢ ᱟᱛᱳ ᱦᱚᱲ ᱯᱩᱨᱳᱦᱤᱛ ᱜᱮ ᱟᱹᱰᱤ ᱠᱚ ᱨᱚᱲ ᱵᱟᱲᱟ ᱠᱮᱫᱮᱭᱟ᱾ ᱢᱮᱱᱠᱷᱟᱱ ᱯᱩᱨᱳᱦᱤᱛ ᱫᱚ ᱠᱟᱹᱴᱤᱡ ᱦᱚᱸ ᱵᱟᱝ ᱮ ᱞᱟᱲᱟᱣ ᱞᱮᱱᱟ᱾ ᱥᱚᱝᱠᱚᱨ ᱫᱚ ᱵᱚᱪᱷᱚᱨ ᱫᱤᱱ ᱦᱟᱹᱵᱤᱡ ᱠᱮᱴᱮᱡ ᱩᱯᱟᱹᱥ ᱨᱮ ᱛᱟᱦᱮᱸᱭᱮᱱᱟ᱾ ᱩᱱᱠᱩ ᱚᱲᱟᱜ ᱛᱤᱠᱤᱱ ᱫᱚ ᱞᱟᱦᱟ ᱛᱮᱦᱚᱸ ᱪᱩᱞᱦᱟᱹ ᱫᱚ ᱵᱷᱟᱨ ᱡᱩᱞᱩᱜ ᱠᱟᱱ ᱛᱟᱦᱮᱸ ᱠᱟᱱᱟ, ᱮᱠᱮᱱ ᱪᱟᱣᱞᱮ ᱟᱛᱟ ᱛᱮᱜᱮ ᱠᱚ ᱪᱟᱞᱟᱣᱮᱫ ᱛᱟᱦᱮᱸ ᱠᱟᱱᱟ᱾ ᱱᱤᱛ ᱢᱟ ᱚᱱᱟ ᱦᱚᱸ ᱴᱩᱴᱤᱭᱮᱱᱟ᱾ ᱠᱚᱲᱟ ᱜᱤᱫᱽᱨᱟᱹ ᱞᱟᱹᱜᱤᱫ ᱥᱤᱸᱜᱟᱲ ᱵᱟᱠᱷᱨᱟ ᱯᱤᱴᱷᱟᱹ ᱠᱚ ᱫᱚᱦᱚ ᱠᱟᱜ ᱛᱟᱦᱮᱸ ᱠᱟᱱᱟ᱾ ᱢᱤᱫ ᱯᱚᱭᱥᱟ ᱨᱮᱱᱟᱜ ᱪᱷᱩᱴᱤ ᱜᱚᱥᱛᱟ ᱥᱤᱱᱟᱢᱮ ᱫᱤᱲᱩᱵᱮ ᱛᱟᱦᱮᱸ ᱠᱟᱱᱟ᱾ ᱱᱚᱣᱟ ᱜᱮ ᱚᱱᱠᱟ ᱱᱮᱥᱟ ᱠᱟᱱᱟ, ᱡᱟᱦᱟᱸ ᱫᱚ ᱛᱤᱥ ᱦᱚᱸ ᱵᱟᱝ ᱮ ᱵᱟᱹᱜᱤ ᱫᱟᱲᱮᱭᱟᱜ ᱠᱟᱱ ᱛᱟᱦᱮᱸ ᱠᱟᱱᱟ᱾ ᱚᱱᱟ ᱦᱚᱸ ᱱᱚᱣᱟ ᱠᱮᱴᱮᱡ ᱩᱯᱟᱹᱥ ᱨᱮ ᱵᱟᱹᱜᱤ ᱦᱩᱭᱮᱱᱟ᱾ ᱩᱱᱤ ᱫᱚ ᱪᱷᱩᱴᱤᱭᱮ ᱛᱟᱣᱟᱜ ᱯᱚᱥᱟ ᱠᱮᱫᱟ, ᱠᱩᱠᱟᱨ ᱨᱟᱹᱯᱩᱫ ᱠᱮᱫᱟ ᱟᱨ ᱫᱚᱠᱛᱟ ᱴᱩᱠᱩᱡ ᱦᱚᱸᱭ ᱫᱟᱞ ᱯᱚᱥᱟ ᱠᱮᱫ ᱛᱟᱭᱟ᱾ ᱢᱟᱜᱽ ᱵᱚᱸᱜᱟ ᱨᱮᱭᱟᱜ ᱨᱟᱵᱟᱝ, ᱡᱟᱦᱟᱸ ᱫᱚ ᱦᱚᱲᱢᱚ ᱨᱮᱭᱟᱜ ᱡᱟᱝᱨᱮ ᱵᱮᱫᱟ ᱜᱚᱫᱚᱜᱼᱟ, ᱚᱱᱟ ᱦᱚᱸ ᱡᱩᱞᱩᱯ ᱠᱟᱛᱮ ᱯᱟᱨᱚᱢ ᱠᱮᱫᱟ᱾ ᱱᱚᱝᱠᱟ ᱩᱯᱟᱹᱥ ᱠᱟᱛᱮ ᱩᱭᱦᱟᱹᱨ ᱠᱷᱚᱱ ᱵᱟᱹᱲᱛᱤ ᱚᱰᱚᱠ ᱦᱮᱡ ᱮᱱᱟ᱾ ᱵᱚᱪᱷᱚᱨ ᱫᱤᱱ ᱛᱟᱭᱚᱢ ᱩᱱᱤ ᱴᱷᱮᱱ 60 ᱴᱟᱠᱟ ᱡᱟᱣᱨᱟᱭᱮᱱᱟ᱾ ᱩᱱᱤᱭ ᱵᱩᱡᱷᱟᱹᱣ ᱠᱮᱫᱟ ᱡᱮ ᱯᱚᱱᱰᱤᱛ ᱫᱚ ᱱᱚᱣᱟ ᱴᱟᱠᱟᱧ ᱮᱢᱟᱭᱟ᱾ ᱟᱨᱤᱧ ᱢᱮᱛᱟᱭᱟ, ᱢᱚᱦᱟᱨᱟᱡᱽ, ᱵᱟᱹᱠᱤ ᱴᱟᱠᱟ ᱦᱚᱸ ᱟᱢ ᱥᱟᱢᱟᱱ ᱨᱮᱧ ᱥᱮᱴᱮᱨ ᱠᱟᱜᱼᱟ᱾ 10 ᱴᱟᱠᱟ ᱨᱮᱭᱟᱜ ᱜᱮ ᱛᱚ ᱠᱟᱛᱷᱟ ᱠᱟᱱᱟ᱾ ᱪᱮᱫ ᱯᱚᱱᱰᱤᱛ ᱫᱚ ᱤᱱᱟᱹ ᱦᱚᱸ ᱵᱟᱭ ᱵᱟᱛᱟᱣᱟ? ᱩᱱᱤ ᱫᱚ ᱴᱟᱠᱟᱭ ᱤᱫᱤ ᱠᱮᱫᱟ ᱟᱨ ᱤᱫᱤ ᱠᱟᱛᱮ ᱯᱚᱱᱰᱤᱛᱟᱜ ᱡᱟᱸᱜᱟ ᱨᱮ ᱫᱚᱦᱚ ᱠᱮᱫᱟ᱾ ᱯᱩᱨᱳᱦᱤᱛ ᱜᱚᱢᱠᱮ, ᱯᱩᱨᱳᱦᱤᱛ ᱜᱚᱢᱠᱮ᱾ ᱦᱮᱸ, ᱚᱠᱚᱭ? ᱯᱩᱨᱳᱦᱤᱛ ᱜᱚᱢᱠᱮ, ᱟᱢᱟᱜ ᱴᱟᱠᱟᱧ ᱟᱹᱜᱩ ᱟᱠᱟᱫᱼᱟ᱾ ᱟᱪᱪᱷᱟ᱾ ᱦᱮᱸ, ᱡᱟᱦᱟᱸᱭ ᱴᱷᱮᱱ ᱩᱫᱷᱟᱹᱨ ᱮᱢ ᱦᱟᱛᱟᱣ ᱠᱮᱫᱟ ᱥᱮ ᱪᱮᱫ? ᱦᱮᱸ? ᱵᱟᱝᱜᱮ ᱢᱚᱦᱟᱨᱟᱡᱽ, ᱟᱢᱟᱜ ᱛᱷᱩᱢ ᱫᱟᱲᱮ ᱛᱮᱜᱮ ᱠᱩᱲᱟᱹᱭ ᱵᱮᱥᱤᱧ ᱧᱟᱢ ᱟᱠᱟᱫᱟ᱾ ᱦᱮᱸ? ᱢᱮᱱᱠᱷᱟᱱ ᱱᱚᱣᱟ ᱫᱚ 60᱾ ᱟᱨ ᱦᱳᱭ ᱢᱚᱦᱟᱨᱟᱡᱽ, ᱱᱤᱛ ᱫᱚ ᱱᱚᱣᱟ ᱜᱮ ᱦᱟᱛᱟᱣ ᱢᱮ᱾ ᱵᱟᱹᱠᱤ ᱴᱟᱠᱟ 3 ᱪᱟᱸᱫᱚ ᱛᱟᱭᱚᱢᱤᱧ ᱮᱢᱟᱢᱟ᱾ ᱤᱧ ᱩᱯᱠᱟᱹᱨ ᱠᱟᱹᱧ ᱢᱮ᱾ ᱦᱮᱸ? ᱤᱧ ᱩᱯᱠᱟᱹᱨ ᱠᱟᱹᱧ ᱢᱮ᱾ ᱪᱮᱫ ᱮᱢ ᱢᱮᱱ ᱠᱮᱫᱟ? ᱤᱧ ᱩᱯᱠᱟᱹᱨ ᱠᱟᱹᱧ ᱢᱮ᱾ ᱩᱯᱠᱟᱹᱨ, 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 ᱦᱮᱸ? ᱩᱯᱠᱟᱹᱨ, ᱩᱯᱠᱟᱹᱨ᱾ ᱤᱧ ᱫᱚ ᱜᱩᱴᱠᱟᱹ ᱫᱚ ᱩᱱ ᱦᱩᱭᱩᱜᱼᱟ, ᱡᱚᱠᱷᱚᱱ ᱤᱧᱟᱹᱜ ᱯᱩᱨᱟᱹ ᱴᱟᱠᱟᱧ ᱧᱟᱢᱟ᱾ ᱫᱩ, ᱱᱤᱛ ᱜᱮ ᱪᱟᱞᱟᱣ ᱠᱟᱛᱮ 15 ᱴᱟᱠᱟ ᱟᱹᱜᱩᱭ ᱢᱮ᱾ ᱢᱚᱦᱟᱨᱟᱡᱽ, ᱱᱟᱥᱮ ᱫᱚ ᱫᱟᱭᱟᱜ ᱢᱮ᱾ ᱤᱧᱟᱹᱜ ᱱᱤᱛᱚᱜ ᱥᱤᱸᱜᱟᱹᱲ ᱡᱚᱢ ᱨᱮᱭᱟᱜ ᱴᱷᱤᱠᱟᱹᱱ ᱵᱟᱹᱱᱩᱜ ᱛᱤᱧᱟ᱾ ᱟᱹᱛᱩ ᱨᱮ ᱡᱚᱠᱷᱚᱱ ᱢᱤᱱᱟᱹᱧᱟ, ᱡᱟᱦᱟᱸ ᱵᱟᱝ ᱡᱟᱦᱟᱸ ᱛᱤᱥᱤᱧ ᱮᱢ ᱠᱟᱛᱟᱢ ᱜᱮᱭᱟ᱾ ᱥᱚᱝᱠᱚᱨ, ᱤᱧ ᱫᱚ ᱱᱚᱝᱠᱟᱱ ᱟᱡᱟᱨ ᱫᱚ ᱵᱟᱹᱧ ᱫᱚᱦᱚᱭᱟ᱾ ᱟᱨ ᱡᱟᱹᱥᱛᱤ ᱜᱟᱞᱢᱟᱨᱟᱣ ᱦᱚᱸ ᱵᱟᱹᱧ ᱵᱟᱲᱟᱭᱟ᱾ ᱤᱧ ᱡᱩᱫᱤ ᱛᱤᱦᱤᱧ ᱤᱧᱟᱹᱜ ᱯᱩᱨᱟᱹ ᱴᱟᱠᱟ ᱵᱟᱹᱧ ᱧᱟᱢᱟ, ᱮᱱᱛᱮ ᱠᱷᱟᱱ ᱛᱤᱦᱤᱧ ᱠᱷᱚᱱ ᱜᱮ ᱥᱟᱭ ᱯᱤᱪᱷᱩ 3 ᱴᱟᱠᱟ 50 ᱯᱚᱭᱥᱟ ᱥᱩᱫ ᱞᱟᱜᱟᱜᱼᱟ᱾ ᱤᱱᱟᱹᱛᱮ ᱪᱟᱦᱮ ᱟᱢ ᱱᱚᱣᱟ ᱴᱟᱠᱟ ᱟᱢᱟᱜ ᱚᱲᱟᱜ ᱨᱮ ᱫᱚᱦᱚᱭ ᱢᱮ, ᱟᱨ ᱪᱟᱦᱮ ᱱᱚᱰᱮ ᱤᱧ ᱴᱷᱮᱱ ᱵᱟᱹᱜᱤᱭᱟᱜ ᱢᱮ᱾ ᱦᱮᱸ, ᱦᱮᱸ᱾ ᱢᱚᱦᱟᱨᱟᱡᱽ, ᱱᱚᱣᱟ ᱴᱟᱠᱟ ᱫᱚ ᱟᱢ ᱴᱷᱮᱱ ᱜᱮ ᱫᱚᱦᱚᱭ ᱢᱮ᱾ ᱤᱧ ᱡᱟᱦᱟᱸ ᱠᱷᱚᱱ ᱜᱮ 15 ᱴᱟᱠᱟᱧ ᱟᱹᱜᱩᱭᱮᱫᱟ᱾ ᱮᱵᱤ, ᱮᱵᱤ ᱠᱚ ᱫᱩ, ᱫᱟ, ᱫᱩ᱾ ᱥᱚᱝᱠᱚᱨ ᱫᱚ ᱥᱟᱱᱟᱢ ᱟᱛᱳᱭ ᱫᱟᱬᱟ ᱜᱷᱩᱨᱟ ᱠᱮᱫᱟ᱾ ᱢᱮᱱᱠᱷᱟᱱ ᱚᱠᱚᱭ ᱦᱚᱸ ᱴᱟᱠᱟ ᱵᱟᱝ ᱠᱚ ᱮᱢᱟ ᱫᱮᱭᱟ᱾ ᱚᱱᱠᱟ ᱠᱟᱛᱷᱟ ᱦᱚᱸ ᱵᱟᱝ ᱠᱟᱱᱟ ᱡᱮ ᱚᱠᱚᱭ ᱥᱟᱞᱟᱜ ᱥᱩᱞᱩᱠ ᱵᱟᱝ ᱛᱟᱦᱮᱸ ᱠᱟᱱᱟ, ᱥᱮ ᱚᱱᱠᱟ ᱠᱟᱛᱷᱟ ᱦᱚᱸ ᱵᱟᱝ ᱠᱟᱱᱟ ᱡᱮ ᱚᱠᱚᱭ ᱴᱷᱮᱱ ᱴᱟᱠᱟ ᱜᱮ ᱵᱟᱹᱱᱩᱜᱼᱟ᱾ ᱵᱤᱪᱠᱚᱢ ᱯᱩᱨᱳᱦᱤᱛ ᱨᱮᱫ ᱥᱮᱸᱫᱽᱨᱟ ᱡᱤᱞ ᱵᱤᱥᱠᱤᱞ ᱫᱚ ᱚᱠᱚᱭ ᱦᱚᱸ ᱵᱟᱝᱠᱚ ᱵᱟᱲᱥᱟᱭᱮᱫ ᱠᱟᱱᱟ᱾ ᱥᱚᱝᱠᱚᱨ ᱵᱚᱪᱷᱚᱨ ᱫᱤᱱ ᱦᱟᱹᱵᱤᱡ ᱠᱷᱟᱴᱟᱣ ᱠᱟᱛᱮ ᱨᱮᱦᱚᱸ ᱩᱫᱷᱟᱨ ᱵᱟᱭ ᱯᱩᱨᱩᱱ ᱞᱮᱱᱠᱷᱟᱱᱮ ᱩᱭᱦᱟᱹᱨ ᱵᱟᱲᱟ ᱠᱮᱫᱟ᱾ ᱡᱚᱠᱷᱚᱱ ᱵᱚᱦᱚᱜ ᱨᱮ ᱩᱫᱷᱟᱹᱨ ᱨᱮᱭᱟᱜ ᱦᱟᱢᱟᱞ ᱞᱟᱫᱮᱭ ᱠᱟᱱᱟ, ᱛᱚᱠᱷᱚᱱ ᱪᱮᱫ ᱨᱮ ᱢᱚᱱ ᱟᱨ ᱪᱮᱫ ᱨᱮ ᱯᱟᱹᱭᱞᱟᱹ ᱠᱚᱲᱟ ᱢᱚᱱ᱾ ᱱᱤᱛ ᱟᱫᱚ ᱵᱟᱹᱧ ᱠᱟᱹᱢᱤᱭᱟ᱾ ᱠᱟᱹᱢᱤ ᱠᱟᱹᱢᱤ ᱛᱤᱧ ᱵᱮᱡᱟᱨ ᱪᱟᱵᱟᱭᱮᱱᱟ᱾ ᱱᱤᱛ ᱟᱫᱚ ᱥᱚᱠᱛᱚᱧ ᱡᱚᱢᱟ, ᱥᱚᱠᱛᱚᱧ ᱧᱩᱭᱟ᱾ ᱧᱮᱞᱮᱫ ᱠᱟᱹᱱᱟᱹᱧ ᱚᱠᱚᱭ ᱪᱮᱫ ᱵᱟᱝ ᱠᱚ ᱪᱤᱠᱟᱹᱧ ᱠᱟᱱ᱾ ᱦᱟᱯᱮ, ᱠᱟᱹᱴᱤᱡ ᱪᱩᱴᱤᱧ ᱫᱷᱚᱨᱟᱣ ᱞᱮᱜᱮ᱾ ᱟᱥᱟ ᱜᱮ ᱫᱤᱞ ᱟᱨ ᱫᱟᱲᱮ ᱥᱟᱨᱥᱟᱣᱟ᱾ ᱟᱥᱟ ᱨᱮᱜᱮ ᱨᱟᱹᱥᱠᱟᱹ ᱦᱚᱸ ᱢᱮᱱᱟᱜᱼᱟ, ᱫᱟᱲᱮ ᱢᱮᱱᱟᱜᱼᱟ, ᱡᱤᱭᱚᱱ ᱦᱚᱸ ᱢᱮᱱᱟᱜᱼᱟ᱾ ᱥᱚᱝᱠᱚᱨ ᱫᱚ ᱧᱩᱢ ᱠᱟᱛᱮ ᱚᱠᱮᱭᱟ ᱞᱮᱱᱟ᱾ ᱚᱱᱠᱟ ᱞᱟᱹᱠᱛᱤᱭᱟᱱᱟᱜ ᱡᱟᱦᱟᱸ ᱢᱩᱪᱟᱹᱫ ᱫᱤᱱ ᱠᱚᱨᱮ ᱵᱷᱟᱜᱮ ᱞᱮᱠ ᱛᱟᱦᱮᱸ ᱠᱟᱱᱟ᱾ ᱱᱤᱛ ᱫᱚ ᱫᱩᱣᱟᱨ ᱨᱮ ᱠᱚᱠᱚᱭ ᱠᱚᱦᱚᱸ ᱵᱟᱝ ᱠᱚ ᱛᱟᱦᱮᱸ ᱠᱟᱱᱟ᱾ ᱵᱤᱪᱠᱚᱢ ᱵᱚᱦᱚᱜ ᱨᱮᱠᱚ ᱟᱹᱪᱩᱨᱚᱜ ᱠᱟᱱ ᱪᱩᱲᱤ ᱠᱚ ᱛᱟᱦᱮᱸ ᱠᱟᱱᱟ᱾ ᱟᱠᱚᱣᱟᱜ ᱡᱚᱢᱚᱜ ᱵᱮᱜᱚᱨ ᱵᱟᱝ ᱠᱚ ᱧᱩᱨᱩᱜ ᱠᱟᱱᱟ᱾ ᱠᱤᱪᱨᱤᱡ ᱠᱷᱟᱺᱰᱣᱟᱜ ᱵᱟᱝ ᱠᱤᱨᱤᱧ ᱨᱮᱭᱟᱜ ᱦᱚᱸ ᱥᱤᱢᱟᱹ ᱛᱟᱦᱮᱱᱟ᱾ ᱱᱤᱛ ᱫᱚ ᱥᱚᱝᱠᱚᱨ ᱠᱩᱲᱟᱹᱭ ᱧᱟᱢ ᱞᱮᱠᱷᱟᱱ ᱵᱟᱭ ᱫᱚᱦᱚᱭᱟ᱾ ᱚᱠᱟ ᱞᱩᱜᱽᱲᱤ ᱠᱤᱨᱤᱧ ᱠᱷᱟᱱ, ᱚᱠᱟ ᱡᱚᱢᱟᱜ ᱮ ᱠᱤᱨᱤᱧ ᱟᱹᱜᱩᱭᱟ᱾ ᱚᱠᱟᱨᱮ ᱢᱟᱲᱟᱝ ᱪᱩᱴᱤ ᱫᱚᱠᱛᱟᱭ ᱥᱤᱲᱩᱵᱮᱫ ᱛᱟᱦᱮᱸ ᱠᱟᱱᱟ, ᱱᱤᱛ ᱫᱚ ᱜᱟᱸᱡᱟ ᱟᱨ ᱪᱟᱨᱟᱥ ᱠᱚᱭ ᱪᱟᱞᱟᱣᱮᱫ ᱠᱟᱱᱟ᱾ ᱩᱱᱤ ᱫᱚ ᱱᱤᱛ ᱴᱟᱠᱟ ᱦᱟᱞᱟ ᱨᱮᱭᱟᱜ ᱪᱮᱫ ᱯᱷᱤᱠᱤᱨ ᱜᱮ ᱵᱟᱭ ᱵᱩᱡᱷᱟᱹᱣᱮᱫ ᱠᱟᱱᱟ᱾ ᱩᱱᱤ ᱴᱷᱮᱱ ᱡᱟᱦᱟᱸᱭᱟᱜ ᱢᱤᱫ ᱯᱚᱭᱥᱟ ᱦᱚᱸ ᱵᱟᱹᱱᱩᱜ ᱞᱮᱠᱟ᱾ ᱢᱟᱲᱟᱝ ᱫᱚ ᱨᱩᱣᱟᱹᱲ ᱦᱤᱡᱩᱜ ᱨᱮᱦᱚᱸ ᱱᱟᱞᱦᱟ ᱛᱮ ᱥᱮᱱᱚᱜ ᱠᱟᱱ ᱛᱟᱦᱮᱸ ᱠᱟᱱᱟ᱾ ᱱᱤᱛ ᱫᱚ ᱱᱟᱞᱦᱟ ᱵᱟᱝ ᱥᱮᱱᱚᱜ ᱨᱮᱭᱟᱜ ᱵᱟᱦᱱᱟᱭ ᱯᱟᱱᱛᱮ ᱵᱟᱲᱟᱭᱟ᱾ ᱱᱚᱝᱠᱟ ᱜᱮ ᱯᱮ ᱥᱮᱨᱢᱟ ᱯᱟᱨᱚᱢᱮᱱᱟ᱾ ᱯᱚᱱᱰᱤᱛ ᱫᱚ ᱢᱤᱫ ᱫᱤᱱ ᱦᱚᱸ ᱵᱟᱭ ᱞᱟᱲᱟ ᱞᱮᱫᱮᱭᱟ᱾ ᱢᱤᱫ ᱫᱤᱱ ᱫᱚ ᱯᱚᱱᱰᱤᱛ ᱥᱚᱝᱠᱚᱨᱮ ᱦᱚᱦᱚ ᱟᱫᱮᱭᱟ᱾ ᱥᱚᱝᱠᱚᱨ! ᱦᱮᱸ, ᱥᱚᱝᱠᱚᱨ! ᱟᱨᱮ, ᱥᱚᱝᱠᱚᱨ! ᱟᱢ ᱴᱷᱮᱱ 15 ᱴᱟᱠᱟ ᱵᱟᱹᱠᱤ ᱛᱟᱦᱮᱸ ᱠᱟᱱᱟ᱾ ᱚᱱᱟ ᱥᱩᱫ ᱥᱚᱢᱮᱛ ᱱᱤᱛ 120 ᱦᱩᱭ ᱠᱟᱱᱟ, ᱦᱮᱸ? ᱛᱤᱱᱟᱹᱜ ᱴᱟᱠᱟ? ᱟᱨᱮ, 120᱾ ᱟᱪᱪᱷᱟ, ᱟᱪᱪᱷᱟ᱾ ᱚᱱᱟ ᱫᱚ ᱱᱚᱣᱟ ᱡᱚᱱᱚᱢ ᱨᱮᱫᱚ ᱵᱟᱝ ᱦᱩᱭᱩᱜᱼᱟ᱾ ᱚᱱᱟ ᱫᱚ ᱦᱟᱱᱟ ᱡᱚᱱᱚᱢ ᱨᱮᱜᱮᱧ ᱮᱢᱟᱢᱟ᱾ ᱟᱪᱪᱷᱟ᱾ ᱟᱪᱪᱷᱟ᱾ ᱟᱨᱮ, ᱦᱮᱸ? ᱪᱮᱫ ᱮᱢ ᱢᱮᱱ ᱠᱮᱫᱟ ᱥᱚᱝᱠᱚᱨ? ᱟᱢ ᱫᱚ ᱱᱚᱣᱟ ᱡᱚᱱᱚᱢ ᱨᱮ ᱵᱟᱝ ᱟᱢ ᱡᱩᱫᱤ ᱢᱩᱞ ᱵᱟᱢ ᱮᱢᱟ, ᱮᱱᱠᱷᱟᱱ ᱥᱩᱫ ᱫᱚ ᱮᱢ ᱛᱮᱜᱮ ᱦᱩᱭᱩᱜᱼᱟ᱾ ᱤᱧ ᱨᱮᱱ ᱢᱤᱫᱴᱟᱝ ᱦᱟᱲᱟᱢ ᱦᱟᱲᱟᱢ ᱰᱟᱝᱨᱟ ᱢᱮᱱᱟᱭᱟ, ᱩᱱᱤ ᱦᱟᱛᱟᱣ ᱢᱮ᱾ ᱟᱨ ᱤᱧᱟᱹᱜ ᱢᱤᱫᱴᱟᱝ ᱨᱟᱹᱯᱩᱫ ᱨᱟᱹᱯᱩᱫ ᱠᱩᱵᱟᱹ ᱚᱲᱟᱜ ᱢᱮᱱᱟᱜᱼᱟ, ᱚᱱᱟ ᱦᱟᱛᱟᱣ ᱢᱮ᱾ ᱟᱨ ᱪᱮᱫ ᱢᱮᱱᱟᱜ ᱛᱤᱧᱟ ᱢᱚᱦᱟᱨᱟᱡᱽ? ᱟᱨᱮ, ᱤᱧ ᱫᱚ ᱜᱟᱹᱭ ᱰᱟᱝᱨᱟ ᱦᱟᱛᱟᱣ ᱠᱟᱛᱮ ᱪᱮᱫ ᱵᱟᱹᱧ ᱪᱤᱠᱟᱹᱭᱟ, ᱦᱮᱸ? ᱟᱨᱮ, ᱜᱩᱨᱤᱡ ᱛᱤᱧ ᱪᱷᱚᱸᱪ ᱵᱟᱲᱟᱭᱟ ᱥᱮ ᱪᱮᱫ? ᱟᱨᱮ, ᱤᱧ ᱮᱢ ᱞᱟᱹᱜᱤᱫ ᱟᱢ ᱴᱷᱮᱱ ᱟᱭᱢᱟ ᱡᱤᱱᱤᱥ ᱢᱮᱱᱟᱜᱼᱟ, ᱦᱮᱸ? ᱟᱨᱦᱚᱸ ᱪᱮᱫ ᱠᱚ ᱢᱚᱦᱟᱨᱟᱡᱽ? ᱟᱨᱮ, ᱪᱮᱫ ᱜᱮ ᱵᱟᱝ, ᱟᱢ ᱛᱚ ᱢᱮᱱᱟᱢᱟ, ᱦᱮᱸ? ᱟᱢ ᱛᱚ ᱡᱟᱦᱟᱸ ᱨᱮ ᱵᱟᱝ ᱡᱟᱦᱟᱸ ᱨᱮ ᱱᱟᱞᱦᱟᱜ ᱠᱟᱱ ᱜᱮᱭᱟ, ᱦᱮᱸ? ᱟᱨ ᱤᱧ ᱦᱚᱸ ᱪᱟᱥ ᱟᱵᱟᱫ ᱞᱟᱹᱜᱤᱫ ᱢᱤᱫᱴᱮᱱ ᱜᱩᱛᱤ ᱫᱚᱦᱚ ᱟᱠᱟᱫ ᱢᱮᱭᱟ᱾ ᱮ ᱥᱚᱝᱠᱚᱨ, ᱟᱢ ᱫᱚ ᱤᱧ ᱴᱷᱮᱱ ᱥᱩᱠ ᱛᱮ ᱠᱟᱹᱢᱤ ᱢᱮ, ᱦᱮᱸ? ᱟᱨ ᱡᱚᱠᱷᱚᱱ ᱚᱠᱛᱚᱢ ᱧᱟᱢᱟ, ᱛᱚᱠᱷᱚᱱ ᱢᱩᱞ ᱦᱚᱸ ᱨᱩᱣᱟᱹᱲ ᱠᱟᱹᱛᱤᱧ ᱢᱮ᱾ ᱥᱟᱹᱨᱤ ᱠᱟᱛᱷᱟ ᱫᱚ ᱱᱤᱭᱟᱹ ᱠᱟᱱᱟ, ᱟᱢ ᱵᱟᱦᱨᱮ ᱨᱮ ᱠᱟᱹᱢᱤ ᱪᱟᱞᱟᱣ ᱵᱟᱢ ᱪᱟᱞᱟᱣ ᱠᱚᱜᱼᱟ, ᱡᱚᱛ ᱵᱷᱳᱨ ᱤᱧᱟᱹᱜ ᱴᱟᱠᱟ ᱵᱟᱢ ᱨᱩᱣᱟᱹᱲᱟ᱾ ᱦᱮᱸ, ᱟᱨ ᱟᱢᱟᱜ ᱧᱩᱛᱩᱢ ᱛᱮ ᱚᱛ ᱦᱟᱥᱟ ᱦᱚᱸ ᱵᱟᱹᱱᱩᱜᱼᱟ᱾ ᱛᱚ ᱱᱩᱱᱟᱹᱜ ᱴᱟᱠᱟ ᱤᱧ ᱚᱠᱚᱭ ᱴᱷᱮᱱ ᱤᱧ ᱵᱟᱹᱜᱤᱭᱟ? ᱚᱠᱚᱭ ᱱᱚᱣᱟ ᱨᱮᱱᱟᱜ ᱡᱤᱢᱢᱟᱭ ᱦᱟᱛᱟᱣᱟ? ᱟᱢ ᱱᱟᱞᱦᱟ ᱠᱟᱛᱮ ᱤᱧᱟᱹᱜ ᱥᱩᱫ ᱵᱟᱢ ᱥᱳᱫᱷ ᱫᱟᱲᱮᱭᱟᱜ ᱠᱟᱱᱟ, ᱛᱚ ᱢᱩᱞ ᱫᱚ ᱪᱤᱠᱟᱹᱜᱼᱟ? ᱞᱟᱹᱭ ᱢᱮ᱾ ᱢᱚᱦᱟᱨᱟᱡᱽ, ᱟᱢᱟᱜ ᱠᱟᱛᱷᱟᱧ ᱵᱩᱡᱷᱟᱹᱣ ᱠᱮᱜᱼᱟ᱾ ᱥᱩᱫ ᱛᱮᱢᱟᱧ ᱠᱟᱹᱢᱤᱭᱟ, ᱢᱮᱱᱠᱷᱟᱱ ᱡᱚᱢᱟᱹᱧ ᱪᱮᱫ? ᱟᱨᱮ, ᱡᱚᱢᱟᱹᱧ ᱪᱮᱫ ᱢᱟᱱᱮ? ᱦᱮᱸ, ᱟᱢᱨᱮᱱ ᱚᱲᱟᱜ ᱦᱚᱲ ᱢᱮᱱᱟᱭᱟ, ᱦᱮᱸ? ᱟᱢᱨᱮᱱ ᱜᱤᱫᱽᱨᱟᱹ ᱢᱮᱱᱟᱭᱟ, ᱩᱱᱠᱤᱱᱟᱜ ᱫᱚ ᱠᱤ ᱛᱤ ᱡᱟᱸᱜᱟ ᱫᱚ ᱵᱟᱹᱱᱩᱜ ᱛᱟᱹᱠᱤᱱᱟ ᱥᱮ ᱪᱮᱫ? ᱮ ᱥᱚᱝᱠᱚᱨ, ᱟᱢ ᱫᱤᱱᱟᱹᱢ ᱪᱟᱣᱞᱮ ᱟᱛᱟ ᱞᱟᱹᱜᱤᱫ ᱛᱟᱞᱟ ᱯᱟᱹᱭᱞᱟᱹ ᱪᱟᱣᱞᱮᱧ ᱮᱢᱟᱢᱟ, ᱦᱮᱸ? ᱟᱨ ᱥᱮᱨᱢᱟ ᱠᱤᱭᱟᱹ ᱩᱭᱩᱱ ᱞᱟᱹᱜᱤᱫ ᱢᱤᱫᱴᱮᱱ ᱠᱚᱢᱵᱚᱞ ᱦᱚᱸᱢ ᱧᱟᱢᱟ᱾ ᱟᱨ ᱵᱚᱪᱷᱚᱨ ᱫᱤᱱ ᱨᱮ ᱢᱤᱫᱴᱮᱱ ᱟᱝᱨᱚᱵ ᱦᱚᱸᱧ ᱨᱚᱜ ᱦᱚᱪᱚᱭᱟ, ᱦᱮᱸ? ᱟᱨ ᱪᱮᱫ ᱮᱢ ᱠᱷᱚᱡ ᱮᱱᱟ, ᱦᱮᱸ? ᱥᱟᱹᱨᱤ ᱠᱟᱛᱷᱟ ᱫᱚ ᱱᱤᱭᱟᱹ ᱠᱟᱱᱟ, ᱦᱚᱲ ᱴᱷᱮᱱᱮᱢ ᱠᱟᱹᱢᱤ ᱞᱮᱠᱷᱟᱱ ᱟᱢ ᱫᱚ 6 ᱟᱱᱟ ᱯᱚᱭᱥᱟᱢ ᱧᱟᱢᱟ, ᱢᱮᱱᱠᱷᱟᱱ ᱤᱧ ᱫᱚ ᱚᱱᱠᱟ ᱫᱚ ᱵᱟᱝ᱾ ᱤᱧ ᱫᱚ ᱤᱧᱟᱹᱜ ᱴᱟᱠᱟ ᱯᱩᱨᱩᱱ ᱞᱟᱹᱜᱤᱫ ᱤᱧ ᱫᱚᱦᱚᱭᱮᱫ ᱜᱮᱭᱟ᱾ ᱢᱚᱦᱟᱨᱟᱡᱽ, ᱱᱚᱣᱟ ᱢᱟ ᱡᱤᱣᱮᱫ ᱡᱤᱵᱚᱱ ᱵᱷᱳᱨᱮᱢ ᱜᱚᱵᱚᱞᱤᱧ ᱠᱟᱱᱟ᱾ ᱟᱨᱮ, ᱟᱢ ᱫᱚ ᱜᱚᱜᱚ ᱩᱭᱦᱟᱹᱨ ᱢᱮ, ᱪᱟᱦᱮ ᱱᱟᱞᱦᱟ ᱵᱩᱡᱷᱟᱹᱣ ᱢᱮ, ᱤᱧᱟᱹᱜ ᱴᱟᱠᱟ ᱵᱟᱝ ᱯᱩᱨᱚᱱ ᱦᱟᱹᱵᱤᱡ ᱤᱧ ᱫᱚ ᱵᱟᱹᱧ ᱟᱲᱟᱜ ᱢᱮᱭᱟ᱾ ᱟᱢᱮᱢ ᱠᱟᱹᱢᱤᱭᱟ ᱟᱨ ᱟᱢᱮᱢ ᱜᱚᱡ ᱡᱟᱦᱟᱸ ᱞᱮᱱᱠᱷᱟᱱ ᱟᱢᱨᱮᱱ ᱜᱤᱫᱽᱨᱟᱹᱭ ᱠᱟᱹᱢᱤᱭᱟ᱾ ᱟᱨ ᱡᱮ ᱦᱤᱞᱳᱜ ᱚᱠᱚᱭ ᱜᱮ ᱵᱟᱝ ᱠᱚ ᱛᱟᱦᱮᱱᱟ, ᱮᱱ ᱦᱤᱞᱳᱜ ᱫᱚ ᱠᱟᱛᱷᱟ ᱜᱮ ᱪᱟᱵᱟᱭᱮᱱᱟ᱾ ᱵᱩᱡᱽ ᱠᱮᱫᱟᱢ? ᱪᱚᱞᱚ, ᱪᱚᱞᱚ ᱤᱧ ᱥᱟᱞᱮ, ᱪᱚᱞᱚ, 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 ᱪᱚᱞᱚ᱾ ᱱᱚᱝᱠᱟᱱ ᱥᱟᱫᱟᱲ ᱨᱮᱭᱟᱜ ᱪᱮᱛᱟᱱ ᱨᱮ ᱵᱤᱪᱟᱨ ᱜᱮ ᱵᱟᱝ ᱛᱟᱦᱮᱸ ᱠᱟᱱᱟ᱾ ᱠᱟᱢᱭᱟ ᱚᱠᱚᱭ ᱨᱮᱭᱟᱜ ᱮᱭᱟ? ᱮᱴᱟᱜ ᱛᱮ ᱩᱢᱩᱞ ᱦᱚᱸ ᱵᱟᱝ ᱛᱟᱦᱮᱸ ᱠᱟᱱᱟ᱾ ᱧᱤᱨ ᱠᱟᱛᱮ ᱦᱚᱸ ᱚᱠᱚᱭ ᱥᱮᱱᱚᱜᱼᱟ? ᱫᱚᱥᱟᱨ ᱦᱤᱞᱳᱜ ᱠᱷᱚᱱ ᱜᱮ ᱯᱩᱨᱳᱦᱤᱛ ᱛᱮᱧ ᱠᱟᱹᱢᱤᱭ ᱮᱦᱚᱵ ᱠᱮᱫᱟ᱾ ᱢᱤᱫ ᱯᱟᱭᱞᱟ ᱠᱷᱚᱱᱟᱜ ᱜᱩᱦᱩᱢ ᱨᱮᱭᱟᱜ ᱵᱚᱫᱚᱞ ᱛᱮ ᱡᱤᱭᱚᱱ ᱵᱷᱳᱨ ᱞᱟᱹᱜᱤᱫ ᱜᱚᱵᱚᱞ ᱨᱮ ᱥᱤᱠᱲᱤ ᱛᱮ ᱡᱟᱸᱜᱟ ᱨᱮ ᱛᱚᱞ ᱥᱟᱹᱨᱤᱭᱮᱱᱟ᱾ ᱩᱱᱤ ᱚᱵᱷᱟᱜᱤᱭᱟ ᱫᱚ ᱱᱤᱛ ᱡᱚᱠᱷᱚᱱ ᱡᱟᱦᱟᱱᱟᱜ ᱩᱭᱦᱟᱹᱨ ᱦᱮᱡ ᱟᱭ ᱠᱟᱱ ᱜᱮᱭᱟ ᱡᱮ ᱱᱚᱣᱟ ᱫᱚ ᱚᱠᱟ ᱡᱟᱱᱚᱢ ᱨᱮᱭᱟᱜ ᱯᱟᱯ ᱠᱟᱱ ᱪᱚ, ᱱᱚᱣᱟ ᱡᱚᱱᱚᱢ ᱨᱮ ᱵᱷᱳᱜᱮᱫ ᱠᱟᱱᱟ᱾ ᱮᱱᱟ ᱦᱚᱸ ᱠᱟᱹᱢᱤ ᱦᱩᱭ ᱟᱫᱮᱭᱟ, ᱡᱟᱦᱟᱸ ᱫᱚ ᱛᱤᱥ ᱦᱚᱸ ᱵᱟᱭ ᱠᱟᱹᱢᱤ ᱞᱮᱫ ᱛᱟᱦᱮᱸ ᱠᱟᱱᱟ᱾ ᱜᱤᱫᱽᱨᱟᱹ ᱡᱚᱢᱟᱜ ᱞᱟᱹᱜᱤᱫ ᱛᱮ ᱨᱟᱜᱟ, ᱢᱮᱱᱠᱷᱟᱱ ᱥᱚᱝᱠᱚᱨ ᱦᱚᱸ ᱦᱮᱛᱟᱨ ᱱᱤᱨᱡᱟᱝ ᱪᱷᱚᱲᱟ ᱪᱮᱫ ᱦᱚᱸ ᱵᱟᱭ ᱪᱮᱠᱟ ᱫᱟᱲᱮᱭᱟᱜ ᱠᱟᱱ ᱛᱟᱦᱮᱸ ᱠᱟᱱᱟ᱾ ᱚᱱᱟ ᱜᱩᱦᱩᱢ ᱨᱮᱭᱟᱜ ᱡᱟᱝ ᱡᱟᱦᱟᱸ ᱨᱩᱢ ᱵᱚᱸᱜᱟ ᱞᱮᱠᱟ ᱩᱢᱮᱨ ᱵᱷᱳᱨ ᱦᱟᱹᱵᱤᱡ ᱦᱚᱲᱢᱚ ᱨᱮ ᱪᱷᱟᱯᱟᱲ ᱩᱨᱤᱡ ᱠᱮᱫᱮᱭᱟ᱾ ᱥᱚᱝᱠᱚᱨ ᱫᱚ ᱯᱩᱨᱳᱦᱤᱛ ᱛᱮ 20 ᱥᱮᱨᱢᱟ ᱦᱟᱹᱵᱤᱡ ᱮ ᱜᱚᱜᱚ ᱞᱮᱱᱟ ᱟᱨ ᱢᱤᱫ ᱫᱤᱱ ᱱᱚᱣᱟ ᱫᱷᱩᱲᱤ ᱫᱷᱟᱹᱨᱛᱤ ᱠᱷᱚᱱᱮ ᱡᱟᱹᱯᱤᱫ ᱥᱟᱹᱨᱤ ᱠᱮᱫᱟ᱾ 120 ᱱᱤᱛ ᱦᱚᱸ ᱥᱟᱨᱮᱡ ᱛᱟᱦᱮᱸ ᱠᱟᱱ ᱜᱮᱭᱟ᱾ ᱯᱩᱨᱳᱦᱤᱛ ᱫᱚ ᱩᱱᱤ ᱨᱮᱸᱜᱮᱡ ᱦᱚᱲ ᱪᱟᱸᱫᱚ ᱵᱚᱸᱜᱟ ᱥᱟᱢᱟᱝ ᱨᱮ ᱥᱟᱥᱮᱛ ᱮᱢᱚᱜ ᱵᱟᱝ ᱠᱟᱱᱟ ᱞᱮᱫᱮᱭᱟ᱾ ᱩᱱᱤ ᱫᱚ ᱩᱱᱤ ᱨᱮᱱ ᱡᱩᱣᱟᱹᱱ ᱠᱚᱲᱟᱣᱟᱜ ᱦᱚᱴᱚᱜ ᱮ ᱥᱟᱵ ᱠᱮᱫ ᱛᱟᱭᱟ᱾ ᱤᱧ ᱫᱚ ᱩᱱᱤ ᱥᱚᱝᱠᱚᱨ ᱨᱮᱱ ᱠᱚᱲᱟ ᱠᱟᱱᱟᱱ᱾ ᱟᱭᱢᱟ ᱵᱚᱪᱷᱚᱨ ᱠᱷᱚᱱ ᱛᱮᱦᱮᱧ ᱦᱟᱹᱵᱤᱡ 120 ᱴᱟᱠᱟ ᱵᱟᱝ ᱯᱩᱨᱚᱱ ᱫᱟᱲᱮ ᱟᱠᱟᱫᱟ᱾ ᱦᱟᱭ ᱪᱟᱸᱫᱚ, ᱟᱞᱮᱭᱟᱜ ᱜᱷᱟᱨᱚᱸᱡᱽ ᱫᱚ ᱱᱤᱥᱮᱢ ᱯᱷᱩᱨᱜᱟᱹᱞᱟ ᱥᱮ ᱵᱟᱢ ᱯᱷᱩᱨᱜᱟᱹᱞᱟ? ᱧᱮᱧᱮᱞ ᱵᱚᱭᱦᱟ ᱟᱨ ᱢᱤᱥᱤ ᱠᱚ, ᱱᱚᱣᱟ ᱫᱚ ᱢᱚᱱᱮ ᱜᱟᱲᱟᱣ ᱟᱠᱟᱱ ᱠᱟᱹᱦᱱᱤ ᱫᱚ ᱵᱟᱝ ᱠᱟᱱᱟ, ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱦᱚᱸ ᱟᱵᱚᱣᱟᱜ ᱥᱟᱶᱛᱟ ᱨᱮ ᱱᱚᱝᱠᱟ ᱥᱚᱝᱠᱚᱨ ᱟᱨ ᱯᱩᱨᱳᱦᱤᱛ ᱠᱚ ᱢᱮᱱᱟᱜ ᱠᱚᱜᱮᱭᱟ᱾ Prem Utsav 2025 is brought to you by Pasban-e-Adab and Ideal Drama and Entertainment Academy, IDEA.